যিমান আমাৰ ᱟᱥᱟᱢ ᱯᱚᱱᱚᱛ ᱠᱩᱠᱲᱟᱡᱷᱟᱲ ᱡᱮᱞᱟ ᱨᱮᱭᱟᱜ ᱠᱟᱥᱤᱭᱟᱵᱟᱲᱤ ᱚᱨᱚᱱᱚᱭ ᱰᱟᱹᱦᱤ ᱨᱮ ᱯᱷᱩᱴᱵᱚᱞ ᱯᱷᱨᱤ ᱠᱳᱪᱤᱝ ᱠᱮᱢᱯ ᱮᱦᱚᱵ ᱮᱱᱟ 2 ᱪᱟᱸᱫᱚ ᱞᱟᱹᱜᱤᱫ᱾ ᱱᱮ ᱦᱟᱨᱟᱜ ᱠᱟᱱ ᱵᱟᱹᱵᱩ ᱢᱟᱹᱭ ᱥᱟᱶᱛᱮ ᱡᱩᱣᱟᱹᱱ ᱯᱟᱹᱴᱷᱩᱣᱟᱹ ᱠᱚᱲᱟ ᱠᱩᱲᱤ ᱥᱟᱱᱟᱢ ᱠᱚ ᱞᱟᱹᱜᱤᱫ ᱢᱤᱫ ᱱᱟᱯᱟᱭ ᱠᱟᱹᱢᱤ ᱦᱚᱨᱟ ᱮᱦᱚᱵ ᱮᱱᱟ᱾ ᱠᱟᱥᱤᱭᱟᱵᱟᱲᱤ ᱠᱳᱚᱨᱰᱤᱱᱮᱥᱚᱱ ᱠᱚᱢᱤᱴᱤ, ᱢᱮᱛᱟᱜ ᱢᱮ ᱚᱞ ᱥᱟᱱᱛᱟᱞ ᱥᱴᱩᱰᱮᱱᱴ ᱮᱥᱳᱥᱤᱭᱮᱥᱚᱱ ᱟᱥᱩ, All Adivasi Student Association of Assam ᱟᱥᱟ, All Bodo Students Union ᱟᱵᱥᱩ, All Rabha Students Union ᱟᱨᱥᱩ ᱥᱟᱶᱛᱮ ᱜᱚᱵᱷᱚᱨᱱᱢᱮᱱᱴ ᱜᱟᱶᱵᱩᱲᱟ ᱮᱥᱳᱥᱤᱭᱮᱥᱚᱱ ᱟᱜ ᱜᱚᱲᱚ ᱥᱚᱯᱚᱦᱚᱫ ᱛᱮ ᱱᱚᱣᱟ ᱠᱮᱢᱯ ᱫᱚ ᱪᱟᱞᱟᱣᱚᱜᱼᱟ᱾ ᱚᱱᱟ ᱠᱮᱢᱯ ᱫᱚᱭ ᱩᱰᱷᱟᱹᱣ ᱥᱟᱹᱜᱩᱱ ᱠᱮᱫᱟ 28 ᱱᱚᱢᱵᱚᱨ ᱜᱚᱥᱟᱭᱜᱟᱸᱣ ᱮᱥᱮᱢᱵᱞᱤ ᱠᱚᱱᱥᱴᱤᱴᱤᱭᱩᱭᱮᱱᱥᱤ ᱨᱮᱱ ᱮᱢᱮᱞᱮ ᱡᱤᱨᱚᱱ ᱵᱚᱥᱩᱢᱟᱛᱟᱨᱤ᱾ ᱦᱚᱞᱟ ᱠᱷᱚᱱ ᱮᱦᱚᱵ ᱮᱱ ᱚᱱᱟ ᱯᱷᱩᱴᱵᱚᱞ ᱠᱳᱪᱤᱝ ᱫᱚ ᱫᱤᱱᱟᱹᱢ ᱵᱮᱲᱟ 2 ᱵᱟᱡᱟᱜ ᱠᱷᱚᱱᱟᱜ ᱥᱤᱸᱜᱟᱹᱲ 5 ᱵᱟᱡᱟᱜ ᱫᱷᱟᱹᱵᱤᱡ ᱪᱟᱞᱟᱜᱼᱟ ᱢᱮᱱᱛᱮᱭ ᱞᱟᱹᱭ ᱥᱚᱫᱚᱨ ᱟᱠᱟᱫᱟ ᱠᱟᱥᱤᱭᱟᱵᱟᱲᱤ ᱠᱳᱚᱨᱰᱤᱱᱮᱥᱚᱱ ᱠᱚᱢᱤᱴᱤ ᱨᱮᱱ ᱢᱟᱬᱛᱮ ᱥᱩᱛᱨᱮᱛ ᱯᱚᱞ ᱴᱩᱰᱩ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ সকলোলৈ বেষ্ট অফ লাক থাকিল। এতিয়া মই কিক অফ কৰি অপেনিং কৰি দিম। আজিৰ পৰা ভালকৈ হ'ব। ভালকে শুনিবি আৰু চাই চাই অলপ শুনি পেলাই শিকিবি আৰু চাই পেলাই শিকিবি আৰু নিজে কৰি পেলাই শিকিবি, অলপ ধ্যান দি প্ৰেক্টিচ কৰিবি, ঠিক আছে? ফুটবলত মানে আজিকালি ᱤᱧᱟᱹᱜ ᱧᱩᱛᱩᱢ ᱫᱚ ᱯᱟᱣᱩᱞ ᱴᱩᱰᱩ ᱟᱨ ᱤᱧ ᱫᱚ ᱟᱥᱟ ᱠᱚᱠᱲᱟᱡᱷᱟᱲ ᱰᱤᱥᱴᱨᱤᱠᱴ ᱠᱚᱢᱤᱴᱤ ᱨᱮᱱ ᱚᱨᱜᱟᱱᱟᱭᱡᱮᱥᱚᱱ ᱥᱮᱠᱨᱮᱴᱟᱨᱤ ᱠᱟᱹᱱᱟᱹᱧ᱾ ᱥᱟᱶᱛᱮ ᱛᱮᱦᱮᱧ ᱠᱟᱹᱥᱤᱭᱟᱹᱵᱟᱲᱤ ᱮᱨᱤᱭᱟ ᱨᱮ ᱢᱟᱱᱮ ᱡᱚᱛᱚ ᱫᱚᱞ ᱥᱚᱝᱜᱚᱴᱷᱚᱱ ᱥᱟᱶᱛᱮ ᱥᱚᱨᱠᱟᱨᱤ ᱜᱟᱶᱵᱩᱲᱟ ᱮᱥᱳᱥᱤᱭᱮᱥᱚᱱ ᱟᱨ ᱞᱳᱠᱟᱞ ᱤᱱᱴᱮᱞᱮᱠᱪᱩᱣᱟᱞ ᱥᱮ ᱢᱤᱫ ᱵᱟᱨ ᱢᱟᱦᱟᱥᱚᱭ ᱠᱚ ᱜᱟᱯᱟᱞᱢᱟᱨᱟᱣ ᱠᱟᱛᱮ ᱢᱤᱫᱴᱮᱱ ᱠᱚᱢᱤᱴᱤ ᱞᱮ ᱵᱮᱱᱟᱣ ᱟᱠᱟᱫᱼᱟ, ᱟᱨ ᱯᱷᱩᱴᱵᱚᱞ ᱠᱳᱪᱤᱝ ᱠᱚᱢᱤᱴᱤ᱾ ᱚᱱᱟ ᱠᱚᱢᱤᱴᱤ ᱨᱮᱱ ᱦᱚᱸ ᱥᱮᱠᱨᱮᱴᱟᱨᱤ ᱠᱟᱹᱱᱟᱹᱧ᱾ ᱛᱚ ᱛᱮᱦᱮᱧ ᱥᱟᱹᱨᱤᱜᱮ ᱛᱮᱦᱮᱧ ᱟᱞᱮ ᱞᱮ ᱧᱮᱞ ᱠᱮᱫᱟ ᱱᱚᱣᱟ ᱟᱞᱮ ᱠᱟᱹᱥᱤᱭᱟᱹᱵᱟᱲᱤ ᱮᱨᱤᱭᱟ ᱨᱮ ᱦᱟᱨᱟᱜ ᱠᱟᱱ ᱜᱤᱫᱽᱨᱟᱹ ᱠᱚ ᱞᱟᱹᱜᱤᱫ ᱟᱹᱰᱤ ᱚᱥᱩᱵᱤᱫᱷᱟ ᱞᱮ ᱧᱮᱞ ᱧᱟᱢ ᱠᱮᱫᱟ᱾ ᱡᱮᱞᱮᱠᱟ ᱡᱚᱛᱚ ᱜᱤᱫᱽᱨᱟᱹ ᱜᱮ ᱥᱠᱩᱞ ᱠᱚ ᱪᱟᱞᱟᱜ ᱠᱟᱱᱟ, ᱥᱠᱩᱞ ᱪᱷᱩᱴᱤ ᱠᱟᱛᱮ ᱚᱠᱟᱴᱟᱜ ᱜᱮᱯ ᱴᱟᱭᱤᱢ ᱠᱚ ᱧᱟᱢ ᱮᱫᱟ 2ᱴᱟ ᱠᱷᱚᱱ 5ᱴᱟ ᱫᱷᱟᱹᱵᱤᱡ, ᱚᱱᱟ ᱴᱟᱭᱤᱢ ᱨᱮ ᱟᱹᱰᱤ ᱟᱭᱢᱟ ᱞᱮᱠᱟᱱᱟᱜ ᱡᱤᱱᱤᱥ ᱠᱚ ᱵᱮᱵᱚᱦᱟᱨ ᱮᱫᱟ᱾ ᱡᱮᱞᱮᱠᱟ ᱨᱚᱲ ᱛᱚᱨᱟ ᱜᱟᱱ ᱠᱚᱜᱼᱟ, ᱥᱠᱩᱞ ᱪᱷᱩᱴᱤ ᱠᱟᱛᱮ ᱜᱤᱫᱽᱨᱟᱹ ᱥᱤᱜᱨᱮᱴ ᱧᱩ, ᱜᱟᱸᱡᱟ ᱧᱩ, ᱛᱟᱢᱟᱠᱩᱨ ᱡᱚᱢ, ᱵᱤᱲᱤ ᱧᱩ, ᱚᱱᱠᱟ ᱢᱤᱫ ᱵᱟᱨ ᱟᱰᱰᱟ ᱠᱚ ᱢᱟᱨᱟᱣ ᱮᱫᱟ᱾ ᱛᱚ ᱛᱮᱦᱮᱧ ᱱᱚᱣᱟ ᱠᱚ ᱧᱮᱞ ᱠᱟᱛᱮ ᱞᱮ ᱦᱩᱫᱤᱥ ᱵᱟᱲᱟᱭᱮᱱᱟ ᱪᱮᱫ ᱞᱮᱠᱟᱛᱮ ᱟᱵᱚ ᱩᱱᱠᱩ ᱠᱚ ᱜᱤᱫᱽᱨᱟᱹ ᱵᱚᱱ ᱠᱚᱱᱴᱨᱳᱞ ᱫᱟᱲᱮᱭᱟᱠᱚᱣᱟ᱾ ᱛᱮᱦᱮᱧ ᱱᱚᱣᱟ ᱠᱚ ᱧᱮᱞ ᱠᱟᱛᱮ ᱟᱞᱮ ᱞᱮ ᱦᱩᱫᱤᱥ ᱠᱮᱫᱟ ᱢᱤᱫᱴᱮᱡ ᱠᱳᱪᱤᱝ ᱛᱟᱱᱟᱜ ᱨᱮ ᱵᱮᱥᱛᱚ ᱠᱟᱠᱚ ᱠᱷᱟᱡ ᱤᱱᱟᱹ ᱴᱟᱭᱤᱢ ᱨᱮ ᱡᱟᱹᱨᱩᱲ ᱜᱮ ᱩᱱᱠᱩ ᱜᱤᱫᱽᱨᱟᱹ ᱚᱱᱟ ᱠᱚ ᱰᱟᱦᱟᱨ ᱠᱷᱚᱱ ᱠᱚ ᱟᱹᱪᱩᱨ ᱨᱩᱣᱟᱹᱲᱚᱜᱼᱟ᱾ ᱟᱨ ᱚᱱᱟ ᱠᱚ ᱧᱮᱞ ᱠᱟᱛᱮ ᱟᱞᱮ ᱞᱮ ᱜᱟᱯᱟᱞᱢᱟᱨᱟᱣ ᱠᱮᱫᱟ, ᱠᱚᱢᱤᱴᱤ ᱞᱮ ᱵᱮᱱᱟᱣ ᱠᱮᱫᱟ ᱟᱨ ᱛᱮᱦᱮᱧᱟᱜ ᱫᱤᱱ ᱨᱮ ᱠᱳᱪᱤᱝ ᱞᱮ ᱳᱯᱮᱱᱤᱝ ᱠᱮᱫᱟ᱾ ᱟᱨ ᱱᱚᱣᱟ ᱫᱚ ᱛᱟᱦᱮᱱᱟ 2 ᱢᱟᱥ ᱫᱤᱱ᱾ ᱛᱮᱦᱮᱧ ᱱᱚᱣᱟ 2 ᱢᱟᱥ ᱵᱷᱤᱛᱨᱤ ᱨᱮᱞᱮ ᱧᱮᱞᱟ ᱪᱮᱫ ᱞᱮᱠᱟ ᱜᱤᱫᱽᱨᱟᱹ ᱠᱚ ᱮᱴᱮᱱ ᱮᱫᱟ, ᱪᱮᱫ ᱞᱮᱠᱟ ᱠᱚ ᱦᱤᱡᱩᱜ ᱠᱟᱱᱟ᱾ ᱤᱱᱟᱹ ᱛᱟᱭᱚᱢ ᱦᱟᱱᱛᱮ ᱟᱞᱮ ᱞᱟᱦᱟ ᱥᱮᱫ ᱮᱠᱥᱴᱮᱱᱥᱚᱱ ᱞᱟᱹᱜᱤᱫ ᱦᱚᱸᱞᱮ ᱪᱤᱱᱛᱟᱹ ᱤᱫᱤᱭᱟ ᱦᱟᱸᱜ᱾ ᱥᱟᱶᱛᱮ ᱤᱱᱟᱹ ᱮᱥᱠᱟᱨ ᱫᱚ ᱵᱟᱝ, ᱯᱷᱩᱴᱵᱚᱞ ᱠᱷᱮᱞᱟ ᱥᱮᱫ ᱛᱮ ᱟᱵᱚᱨᱮᱱ ᱜᱤᱫᱽᱨᱟᱹ ᱠᱚ, ᱮᱠᱮᱱ ᱟᱵᱚᱨᱮᱱ ᱫᱚ ᱵᱟᱝ, ᱡᱚᱛᱚ ᱠᱟᱥᱴ ᱨᱮᱱ ᱱᱚᱣᱟ ᱮᱨᱤᱭᱟ ᱨᱮ ᱛᱤᱱᱟᱹᱜ ᱢᱮᱱᱟᱜ ᱠᱚᱣᱟ, ᱟᱞᱮ ᱞᱮ ᱦᱩᱭ ᱦᱚᱪᱚᱭᱮᱫ ᱠᱟᱱ, ᱡᱮᱞᱮᱠᱟ ᱱᱚᱰᱮ ᱢᱮᱱᱟᱜ ᱠᱚᱣᱟ ᱠᱟᱹᱥᱤᱭᱟᱹᱵᱟᱲᱤ ᱟᱨᱥᱩ, ᱨᱟᱵᱷᱟ ᱥᱴᱩᱰᱮᱱᱴ ᱤᱭᱩᱱᱤᱭᱚᱱ ᱥᱮ ᱮᱯᱥᱩ ᱢᱮᱱᱟᱜ ᱠᱚᱣᱟ, ᱟᱥᱩ ᱢᱮᱱᱟᱜ ᱠᱚᱣᱟ, ᱟᱥᱟ ᱢᱮᱱᱟᱜ ᱠᱚᱣᱟ᱾ ᱱᱩᱠᱩ ᱡᱚᱛᱚ ᱠᱚ ᱢᱤᱞᱟᱹᱣ ᱠᱟᱛᱮ ᱦᱟᱯᱮᱱᱟᱜ ᱫᱤᱱ ᱨᱮ ᱱᱚᱣᱟ ᱮᱨᱤᱭᱟ ᱨᱮᱱ ᱜᱤᱫᱽᱨᱟᱹ ᱠᱚ ᱠᱷᱮᱞᱟ ᱫᱷᱩᱞᱟ ᱥᱮᱫ ᱛᱮᱠᱚ ᱞᱟᱦᱟ ᱥᱮᱫ ᱛᱮ ᱱᱚᱣᱟ ᱠᱟᱹᱥᱤᱭᱟᱹᱵᱟᱲᱤ ᱮᱨᱤᱭᱟ ᱠᱚ ᱰᱮᱵᱷᱞᱚᱯ ᱥᱮ ᱢᱤᱫᱴᱮᱱ ᱢᱟᱨᱥᱟᱞ ᱠᱚ ᱧᱮᱞ ᱦᱚᱪᱚ ᱫᱟᱲᱮᱭᱟᱜᱼᱟ, ᱱᱚᱣᱟ ᱠᱚ ᱩᱫᱽᱫᱮᱥᱥᱚ ᱠᱟᱛᱮ ᱜᱮ ᱛᱮᱦᱮᱧ ᱱᱚᱣᱟ ᱠᱳᱪᱤᱝ ᱠᱞᱟᱥ ᱞᱮ ᱦᱩᱭ ᱦᱚᱪᱚᱭᱮᱫ ᱠᱟᱱᱟ᱾ ᱥᱮᱞᱮᱫ ᱠᱟᱱᱟ ᱢᱚᱴᱟᱢᱩᱴᱤ 200 ᱮᱵᱚᱵᱷ ᱢᱮᱱᱟᱜ ᱠᱚᱣᱟ ᱛᱮᱦᱮᱧ ᱯᱟᱹᱴᱷᱩᱣᱟᱹ ᱠᱚᱲᱟ ᱠᱩᱲᱤ ᱟᱨ ᱥᱮ ᱠᱟᱹᱴᱤᱡ ᱜᱤᱫᱽᱨᱟᱹ ᱠᱚᱦᱚᱸ ᱱᱚᱰᱮ ᱢᱮᱥᱟᱞ ᱢᱮᱱᱟᱜ ᱠᱚᱣᱟ᱾ 8 ᱵᱚᱪᱷᱚᱨ ᱠᱷᱚᱱ ᱪᱮᱛᱟᱱ ᱨᱮᱱ ᱞᱮ ᱤᱭᱟᱹᱣ ᱟᱠᱟᱫ ᱠᱚᱣᱟ᱾ ᱟᱨ ᱦᱚᱸᱞᱮ ᱟᱥ ᱞᱮ ᱫᱚᱦᱚᱭᱮᱫᱟ, ᱢᱟᱱᱮ ᱥᱟᱨᱮᱡᱟᱜ ᱫᱤᱱ ᱨᱮ ᱥᱮ ᱱᱤᱛ ᱦᱚᱸ ᱟᱞᱮ ᱴᱷᱮᱱ ᱯᱷᱳᱱ ᱠᱚ ᱵᱚᱞᱚᱜ ᱠᱟᱱᱟ ᱡᱮ ᱦᱤᱡᱩᱜ ᱛᱮᱜᱮ ᱜᱤᱫᱽᱨᱟᱹ ᱢᱮᱱᱟᱜ ᱠᱚᱣᱟ, ᱟᱨᱦᱚᱸ ᱠᱚ ᱡᱟᱹᱥᱛᱤ ᱨᱮᱱᱟᱜ ᱥᱚᱢᱵᱷᱚᱵᱚᱱᱟ ᱢᱮᱱᱟᱜᱼᱟ᱾ ᱛᱮᱦᱮᱧᱟᱜ ᱱᱚᱣᱟ ᱠᱳᱪᱤᱝ ᱥᱮᱫ ᱛᱮ ᱮᱠᱮᱱ ᱱᱤᱭᱟᱹ ᱴᱚᱴᱷᱟ ᱨᱮᱱ ᱫᱚ ᱵᱟᱝ, ᱥᱟᱨᱟ ᱵᱷᱟᱨᱚᱛ ᱨᱮᱱ ᱥᱮ ᱥᱟᱨᱟ ᱟᱥᱟᱢ ᱨᱮᱱ ᱯᱟᱹᱴᱷᱩᱣᱟᱹ ᱠᱩᱲᱤ ᱠᱚᱲᱟ ᱠᱚ ᱱᱤᱭᱟᱹ ᱢᱮᱥᱮᱡᱽ ᱮᱢᱚᱜ ᱥᱟᱱᱟᱭᱮᱫᱤᱧ ᱠᱟᱱᱟ, ᱱᱚᱝᱠᱟᱱᱟᱜ ᱯᱷᱩᱴᱵᱚᱞ ᱠᱳᱪᱤᱝ ᱥᱮᱫ ᱛᱮ ᱟᱠᱚᱣᱟᱜ ᱦᱚᱲᱢᱚ ᱯᱷᱤᱴᱱᱮᱥ ᱠᱚ ᱫᱚᱦᱚᱭ ᱥᱟᱶᱛᱮ ᱰᱤᱯᱷᱮᱱᱥ ᱞᱟᱭᱤᱱ ᱥᱮ ᱠᱷᱮᱞᱟ ᱫᱷᱩᱞᱟ ᱥᱮ ᱛᱮᱦᱚᱸ ᱡᱮᱞᱮᱠᱟ ᱟᱵᱚ ᱱᱚᱰᱮ ᱢᱮᱱ ᱛᱚᱨᱟ ᱵᱚᱱ ᱜᱟᱱ ᱠᱚᱜᱼᱟ ᱡᱮ ᱟᱥᱟᱢ ᱠᱷᱚᱱ ᱦᱳᱞᱤᱪᱚᱨᱚᱱ ᱱᱟᱨᱡᱟᱨᱤ ᱥᱮ ᱫᱩᱨᱜᱟ ᱫᱟᱥ ᱵᱚᱲᱚ ᱞᱮᱠᱟ ᱢᱤᱫ ᱫᱤᱱ ᱦᱤᱞᱳᱜ ᱞᱟᱹᱴᱩ ISL ᱠᱚᱨᱮ ᱠᱚ ᱠᱷᱮᱞᱟ ᱧᱟᱢ ᱫᱟᱲᱮᱭᱟᱜᱼᱟ᱾ ᱟᱨ ᱚᱱᱠᱟ ᱠᱷᱮᱞᱟ ᱥᱮᱫ ᱛᱮ ᱟᱠᱚᱣᱟᱜ ᱵᱷᱚᱵᱤᱥᱥᱚᱛ ᱢᱟᱨᱥᱟᱞ ᱦᱩᱭᱩᱜ ᱛᱟᱠᱚ᱾ ᱥᱮ ᱞᱮᱠᱟ ᱠᱩᱲᱤ ᱜᱤᱫᱽᱨᱟᱹ ᱦᱚᱸᱵᱚᱱ ᱧᱮᱞ ᱠᱮᱫ ᱠᱚᱣᱟ ᱦᱤᱢᱟ ᱫᱟᱥ ᱞᱮᱠᱟ ᱥᱮ ᱚᱱᱠᱟ ᱟᱨᱦᱚᱸ ᱢᱮᱱᱟᱜ ᱠᱚᱣᱟ, ᱚᱱᱠᱟ ᱡᱮᱢᱚᱱ ᱩᱱᱠᱩ ᱞᱮᱠᱟ ᱠᱷᱮᱞᱟ ᱥᱮᱫ ᱛᱮ ᱮᱠᱮᱱ ᱱᱚᱣᱟ ᱯᱷᱩᱴᱵᱚᱞ ᱢᱚᱛᱚᱡ ᱫᱚ ᱵᱟᱝ, ᱵᱷᱚᱞᱤᱵᱚᱞ, ᱵᱟᱥᱠᱮᱴᱵᱚᱞ ᱥᱮ ᱫᱟᱹᱲ, ᱱᱚᱝᱠᱟ ᱨᱟᱱ ᱯᱨᱚᱛᱤᱡᱳᱜᱤᱛᱟ, ᱚᱱᱟ ᱠᱚ ᱥᱮᱫ ᱛᱮᱦᱚᱸ ᱡᱮᱢᱚᱱ ᱞᱟᱦᱟ ᱥᱮᱫ ᱠᱚ ᱛᱟᱲᱟᱢ ᱞᱟᱦᱟ ᱤᱫᱤ ᱫᱟᱲᱮᱭᱟᱜ᱾ ᱟᱨ ᱡᱟᱹᱨᱩᱲ ᱜᱮ ᱟᱞᱮᱭᱟᱜ ᱟᱸᱥ ᱢᱮᱱᱟᱜᱼᱟ, ᱛᱮᱦᱮᱧ ᱛᱤᱱᱟᱹᱜ ᱠᱚ ᱠᱳᱪᱤᱝᱚᱜ ᱠᱟᱱᱟ, ᱩᱱᱠᱩ ᱠᱚ ᱢᱩᱫᱽ ᱠᱷᱚᱱ ᱡᱟᱹᱨᱩᱲ ᱜᱮ ᱢᱤᱫ ᱵᱟᱨ ᱚᱱᱠᱟᱱᱟᱜ ᱥᱠᱳᱯ ᱠᱚ ᱧᱟᱢᱟ ᱢᱮᱱ ᱠᱟᱛᱮ ᱱᱚᱣᱟ ᱟᱞᱮ ᱟᱸᱥ ᱢᱮᱱᱟᱜ ᱛᱟᱞᱮᱭᱟ᱾ ᱛᱮᱦᱮᱧ ᱱᱚᱣᱟ ᱠᱳᱪᱤᱝ ᱞᱮᱠᱟᱛᱮ ᱜᱩᱣᱟᱦᱟᱴᱤ ᱠᱷᱚᱱ ᱵᱤᱨᱮᱱᱫᱨᱚ ᱱᱟᱨᱡᱟᱨᱤ ᱦᱮᱡ ᱠᱟᱱᱟᱭ, AFC ᱨᱮᱱ ᱠᱟᱱᱟᱭ᱾ ᱛᱚ ᱛᱮᱦᱮᱧ ᱱᱩᱭ ᱥᱮᱴᱮᱨ ᱢᱮᱱᱟᱭᱟ, ᱛᱮᱦᱮᱧᱟᱜ ᱫᱤᱱ ᱨᱮ ᱱᱩᱭᱮ ᱠᱳᱪᱤᱝ ᱮᱫ ᱠᱚᱣᱟ᱾ ᱥᱟᱶᱛᱮ ᱱᱩᱭ ᱥᱟᱶᱛᱮ ᱢᱮᱱᱟᱜ ᱠᱚᱣᱟ ᱚᱥᱳᱠ ᱵᱨᱚᱦᱢᱚ, ᱜᱞᱳᱵᱮᱞ ᱠᱚᱠᱲᱟᱡᱷᱟᱲ ᱠᱷᱚᱱ ᱦᱮᱡ ᱠᱟᱱᱟ᱾ ᱥᱟᱶᱛᱮ ᱜᱞᱳᱵᱮᱞ ᱠᱷᱚᱱ ᱵᱟᱨᱭᱟ ᱟᱨᱦᱚᱸ ᱟᱡ ᱥᱚᱸᱜᱮ ᱛᱮᱱᱮ ᱟᱹᱜᱩ ᱛᱚᱨᱟ ᱟᱠᱟᱫ ᱠᱤᱱᱟ, ᱚᱡᱚᱭ ᱱᱟᱨᱡᱟᱨᱤ ᱟᱨ ᱱᱤᱡᱟᱢ ᱵᱚᱥᱩᱢᱚᱛᱟᱨᱤ᱾ ᱛᱚ ᱱᱩᱠᱩ ᱠᱚ ᱛᱮᱦᱮᱧ ᱠᱚ ᱠᱳᱪ ᱮᱫ ᱠᱚᱣᱟ᱾ ᱟᱨᱦᱚᱸ ᱚᱱᱠᱟ ᱜᱮ ᱥᱟᱨᱮᱡᱟᱜ ᱫᱤᱱ ᱨᱮ ᱨᱳᱴᱮᱥᱚᱱ ᱤᱫᱤᱭᱟᱠᱚ ᱟᱨ ᱚᱱᱠᱟ ᱜᱮᱠᱚ ᱪᱮᱧᱡᱽ ᱪᱟᱞᱟᱜᱼᱟ᱾ ᱥᱟᱨᱮᱡᱟᱜ ᱫᱤᱱ ᱨᱮ ᱢᱚᱡᱽ ᱟᱨᱦᱚᱸ ᱠᱳᱪᱟᱨ ᱦᱤᱡᱩᱜ ᱨᱮᱱᱟᱜ ᱜᱟᱯᱟᱞᱢᱟᱨᱟᱣ ᱦᱩᱭ ᱟᱠᱟᱱᱟ, ᱩᱱᱠᱩ ᱠᱚ ᱦᱤᱡᱩᱜᱼᱟ᱾